ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱜᱼᱚᱭ ᱤᱧ ᱦᱚᱸ ᱛᱟᱵᱚᱱ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱫᱚ ᱦᱩᱭᱩᱜ ᱠᱟᱱᱟ 12 ᱛᱟᱹᱨᱤᱠᱷ, ᱨᱚᱵᱤᱵᱟᱨ ᱠᱟᱱᱟ᱾ ᱟᱨ ᱦᱮᱡ ᱟᱠᱟᱱᱟ ᱵᱚᱱ ᱛᱮᱦᱮᱧ ᱫᱚ ᱯᱤᱠᱱᱤᱠ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱫᱚᱨᱭᱟ᱾ ᱟᱨ ᱱᱚᱛᱮ ᱫᱟᱨᱮ ᱠᱚ ᱢᱮᱱᱟᱜᱼᱟ᱾ ᱛᱚ ᱱᱚᱜᱼᱚ ᱱᱚᱝᱠᱟ ᱢᱮᱱᱟᱜᱼᱟ᱾ ᱱᱚᱣᱟ ᱡᱟᱭᱜᱟ ᱫᱚ ᱧᱮᱞ ᱵᱟᱲᱟ ᱟᱠᱟᱫ ᱜᱮᱭᱟ ᱵᱚᱱ, ᱢᱟᱲᱟᱝ ᱵᱷᱤᱰᱤᱭᱳ ᱠᱚᱨᱮ ᱦᱚᱸ ᱛᱟᱵᱚᱱ ᱱᱚᱰᱮ ᱦᱮᱡ ᱵᱟᱲᱟ ᱦᱩᱭ ᱟᱠᱟᱱ ᱜᱮᱭᱟ᱾ ᱱᱚᱣᱟ ᱫᱚ ᱦᱩᱭᱩᱜ ᱠᱟᱱᱟ ᱱᱮᱦᱨᱩ ᱵᱚᱝᱲᱟ, ᱱᱚᱜᱼᱚ ᱱᱚᱝᱠᱟ ᱢᱮᱱᱟᱜᱼᱟ᱾ ᱟᱫᱚ ᱱᱚᱰᱮ ᱜᱮ ᱦᱮᱡ ᱟᱠᱟᱱᱟ ᱵᱚᱱ ᱦᱟᱸᱜ᱾ ᱟᱨ ᱱᱚᱣᱟ ᱯᱤᱠᱱᱤᱠ ᱫᱚ ᱱᱟᱦᱟᱜ ᱛᱟᱵᱚᱱ ᱩᱰᱤᱭᱟ ᱠᱚᱣᱟᱜ ᱠᱟᱱᱟ, ᱛᱚ ᱩᱱᱠᱩ ᱥᱟᱞᱟᱜ ᱜᱮ ᱦᱮᱡ ᱦᱩᱭ ᱟᱠᱟᱱᱟ᱾ ᱯᱷᱟᱥᱴ ᱴᱟᱭᱤᱢ ᱱᱟᱦᱟᱜ ᱩᱰᱤᱭᱟ ᱯᱤᱠᱱᱤᱠ ᱦᱮᱡ ᱦᱩᱭᱩᱜ ᱠᱟᱱᱟ᱾ ᱟᱨ ᱟᱵᱚ ᱥᱟᱱᱛᱟᱲ ᱦᱚᱸ ᱛᱟᱦᱮᱱ ᱯᱤᱠᱱᱤᱠ ᱵᱚᱱ ᱦᱮᱡ ᱞᱮᱱ ᱜᱮᱭᱟ, ᱛᱚ ᱩᱱ ᱡᱚᱦᱚᱜ ᱟᱵᱚ ᱵᱟᱵᱚᱱ ᱛᱟᱦᱮᱸ ᱠᱟᱱ ᱛᱟᱦᱮᱱᱚᱜ, ᱚᱲᱟᱜ ᱨᱮᱵᱚᱱ ᱛᱟᱦᱮᱸ ᱠᱟᱱᱟ᱾ ᱤᱱᱟᱹ ᱵᱷᱤᱲ ᱨᱮᱢᱟ ᱛᱟᱦᱮᱱ ᱫᱚᱥᱚᱱ ᱠᱚᱵᱚᱱ ᱪᱟᱞᱟᱣ ᱵᱟᱲᱟ ᱞᱮᱱ ᱛᱟᱦᱮᱱᱚᱜ, ᱛᱚ ᱚᱱᱟ ᱠᱷᱟᱹᱛᱤᱨ ᱥᱟᱱᱛᱟᱲᱟᱜ ᱯᱤᱠᱱᱤᱠ ᱫᱚ ᱱᱟᱦᱟᱜ ᱵᱟᱵᱚᱱ ᱮᱴᱮᱱᱰ ᱫᱟᱲᱮᱭᱟᱫᱟ᱾ ᱟᱫᱚ ᱱᱤᱭᱟᱹ ᱫᱷᱟᱣ ᱩᱛᱟᱹᱨ ᱱᱟᱦᱟᱜ ᱱᱚᱜᱼᱚᱭ ᱩᱰᱤᱭᱟ ᱠᱚ ᱥᱟᱞᱟᱜ ᱢᱮᱥᱟ ᱦᱩᱭᱩᱜ ᱠᱟᱱᱟ᱾ ᱛᱚ ᱩᱰᱤᱭᱟ ᱠᱚ ᱥᱟᱞᱟᱜ ᱫᱚ ᱱᱟᱦᱟᱜ ᱛᱟᱵᱚᱱ ᱱᱤᱭᱟᱹ ᱠᱷᱟᱹᱛᱤᱨ ᱱᱟᱦᱟᱜ ᱢᱮᱥᱟ ᱦᱩᱭ ᱟᱠᱟᱱᱟ᱾ ᱟᱨ ᱩᱰᱤᱭᱟ ᱠᱚ ᱥᱟᱞᱟᱜ ᱚᱱᱠᱟ ᱧᱮᱯᱮᱞ ᱢᱟ ᱦᱩᱭ ᱟᱠᱟᱱ ᱜᱮᱭᱟ, ᱛᱚ ᱪᱤᱱᱦᱟᱹᱯ ᱵᱟᱝ ᱦᱩᱭ ᱟᱠᱟᱱᱟ ᱡᱮ ᱱᱩᱠᱩ ᱠᱚᱫᱚ ᱠᱚ ᱩᱰᱤᱭᱟ ᱠᱟᱱᱟ ᱢᱮᱱᱛᱮ᱾ ᱟᱨ ᱩᱰᱤᱭᱟ ᱦᱚᱲ ᱦᱚᱸ ᱦᱤᱱᱫᱤ ᱛᱮᱜᱮ ᱠᱚ ᱠᱩᱞᱤ ᱢᱮᱭᱟ, ᱛᱚ ᱚᱱᱟ ᱠᱷᱟᱹᱛᱤᱨ ᱱᱟᱦᱟᱜ ᱪᱤᱱᱦᱟᱹᱯ ᱚᱱᱠᱟ ᱯᱚᱨᱤᱪᱚᱭ ᱵᱟᱝ ᱦᱩᱭ ᱟᱠᱟᱱᱟ᱾ ᱛᱚ ᱚᱱᱟ ᱤᱫᱤ ᱛᱮᱜᱮ ᱱᱟᱦᱟᱜ ᱥᱟᱨ ᱞᱟᱹᱭᱮᱫᱼᱟᱭ ᱡᱮ ᱱᱤᱭᱟᱹ ᱫᱷᱟᱣ ᱫᱚ ᱥᱮᱱᱚᱜ ᱟᱵᱚᱱ ᱟᱨ ᱩᱰᱤᱭᱟ ᱯᱤᱠᱱᱤᱠ ᱥᱮᱱᱚᱜ ᱟᱵᱚᱱ, ᱤᱱᱟᱹ ᱫᱚ ᱩᱰᱤᱭᱟ ᱦᱚᱲ ᱠᱚ ᱥᱟᱞᱟᱜ ᱵᱚᱱ ᱧᱮᱯᱮᱞ ᱨᱚᱯᱚᱲ ᱧᱚᱜᱚᱜᱼᱟ᱾ ᱛᱚ ᱚᱱᱟ ᱠᱷᱟᱹᱛᱤᱨ ᱱᱟᱦᱟᱜ ᱛᱟᱵᱚᱱ ᱦᱮᱡ ᱦᱩᱭ ᱟᱠᱟᱱᱟ᱾ ᱟᱨ ᱴᱷᱤᱠ ᱜᱮᱭᱟ ᱛᱟᱵᱚᱱ, ᱟᱨ ᱪᱮᱫ ᱠᱚ ᱱᱟᱦᱟᱜ ᱡᱚᱢ ᱧᱩ ᱦᱩᱭᱩᱜ ᱠᱟᱱᱟ, ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱱᱤᱛᱚᱝ ᱱᱚᱜᱼᱚᱭ ᱫᱚᱨᱭᱟ ᱥᱩᱨ ᱨᱮ ᱠᱟᱹᱴᱤᱡ ᱢᱚᱡᱟ ᱤᱫᱤ ᱧᱚᱜ ᱦᱩᱭᱩᱜ ᱠᱟᱱᱟ᱾ ᱠᱟᱹᱴᱤᱡ ᱦᱟᱱᱛᱮ ᱫᱟᱨᱮ ᱠᱚ ᱢᱮᱱᱟᱜᱼᱟ ᱥᱮ, ᱮᱱᱠᱷᱟᱱ ᱟᱹᱰᱤ ᱡᱳᱨ ᱨᱮᱭᱟᱲ ᱜᱮ ᱵᱩᱡᱷᱟᱹᱜ ᱠᱟᱱᱟ᱾ ᱟᱨ ᱤᱥᱤᱱ ᱵᱟᱲᱟ ᱢᱟ ᱱᱟᱦᱟᱜ ᱠᱚ ᱪᱟᱹᱞᱩ ᱟᱠᱟᱫᱼᱟ, ᱛᱚ ᱟᱵᱚ ᱱᱤᱭᱟᱹ ᱠᱚᱨᱮ ᱫᱟᱬᱟ ᱵᱟᱲᱟ ᱦᱩᱭᱩᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱠᱚᱱᱴᱤᱱᱤᱭᱩ ᱛᱟᱦᱮᱸ ᱠᱚᱜ ᱯᱮ᱾ ᱛᱚ ᱢᱟᱲᱟᱝ ᱥᱮᱱ ᱧᱮᱞ ᱦᱚᱪᱚ ᱵᱚᱱᱟᱹᱧ᱾ ᱵᱷᱤᱰᱤᱭᱳ ᱵᱮᱱᱟᱣ ᱨᱮᱱᱟᱝ ᱛᱟᱵᱚᱱ ᱟᱹᱰᱤ ᱢᱩᱥᱠᱤᱞ ᱵᱩᱡᱷᱟᱹᱜ ᱠᱟᱱᱟ᱾ ᱯᱩᱨᱟᱹ ᱰᱤᱡᱮ ᱠᱚ ᱪᱟᱹᱞᱩ ᱟᱠᱟᱫᱼᱟ, ᱮᱱᱠᱷᱟᱱ ᱚᱱᱟᱜᱮ ᱯᱩᱨᱟᱹ ᱟᱸᱡᱚᱢᱚᱜ ᱠᱟᱱᱟ᱾ ᱨᱚᱲ ᱢᱟ ᱡᱟᱦᱟᱸ ᱵᱟᱭ ᱟᱸᱡᱚᱢᱚᱜᱼᱟ ᱚᱸᱰᱮᱢ ᱵᱮᱱᱟᱣ ᱠᱷᱟᱱ ᱦᱚᱸ, ᱟᱨ ᱠᱚᱯᱤᱨᱟᱭᱤᱴ ᱦᱚᱸ ᱦᱤᱡᱩᱜ ᱜᱮᱭᱟ᱾ ᱛᱚ ᱚᱱᱟ ᱤᱫᱤ ᱛᱮ ᱛᱟᱵᱚᱱ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ, ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱟᱫᱚ ᱱᱤᱛᱚᱜ ᱱᱚᱜᱼᱚ ᱱᱚᱛᱮ ᱦᱮᱡ ᱦᱩᱭ ᱟᱠᱟᱱᱟ, ᱫᱚᱦᱤ ᱵᱚᱨᱟ ᱡᱚᱢ ᱧᱚᱜ ᱦᱩᱭᱱᱟ ᱠᱟᱹᱴᱤᱡ᱾ ᱞᱮᱱ ᱜᱮᱵᱚᱱ, ᱫᱟᱬᱟ ᱵᱟᱲᱟ ᱧᱚᱜ ᱞᱮᱜᱮ ᱵᱚᱱ᱾ ᱟᱨ ᱱᱚᱜᱼᱚ ᱱᱚᱝᱠᱟ ᱛᱟᱵᱚᱱ ᱤᱥᱤᱱ ᱵᱟᱲᱟ ᱪᱟᱹᱞᱩ ᱟᱠᱟᱱᱟ᱾ ᱱᱚᱣᱟ ᱛᱚ ᱱᱩᱠᱩ ᱪᱷᱩᱴᱟᱹᱣ ᱟᱠᱟᱱᱟ ᱠᱚ ᱟᱨ ᱪᱷᱟᱸᱠᱟ ᱵᱟᱲᱟᱭᱮᱫᱼᱟ ᱠᱚ, ᱟᱹᱞᱩ ᱪᱚᱯ ᱠᱚ ᱪᱷᱟᱸᱠᱟᱣ ᱠᱟᱱᱟ᱾ ᱟᱨ ᱱᱚᱜᱼᱚ ᱱᱚᱰᱮ ᱠᱚ ᱟᱹᱜᱩ ᱟᱠᱟᱫᱼᱟ᱾ ᱱᱚᱜᱼᱚᱭ ᱞᱚᱞᱚ ᱞᱚᱞᱚ ᱜᱮᱭᱟ, ᱡᱚᱢ ᱞᱟᱹᱜᱤᱫ ᱱᱟᱦᱟᱜ ᱵᱚᱱ ᱱᱚᱣᱟ ᱠᱚ᱾ ᱟᱨ ᱪᱮᱫ ᱠᱚ ᱱᱟᱦᱟᱜ ᱠᱚ ᱪᱷᱟᱸᱠᱟᱣᱮᱫᱼᱟ, ᱪᱤᱠᱮᱱ ᱯᱚᱠᱚᱲᱟ ᱠᱚ ᱟᱨ ᱯᱚᱱᱤᱨ ᱯᱚᱠᱚᱲᱟ᱾ ᱛᱚ ᱟᱹᱰᱤ ᱜᱟᱱ ᱦᱟᱸᱜ ᱱᱤᱛᱚᱝ ᱡᱚᱢ ᱞᱟᱹᱜᱤᱫ ᱱᱟᱦᱟᱜ ᱱᱚᱣᱟ ᱫᱚ ᱱᱟᱥᱛᱟ, ᱵᱨᱮᱠᱯᱷᱟᱥᱴ ᱞᱮᱠᱟᱱ ᱜᱮ ᱵᱮᱲᱟ ᱟᱠᱟᱱᱟ᱾ ᱛᱚ ᱡᱚᱢ ᱞᱮᱜᱮ ᱵᱚᱱ, ᱪᱟᱵᱟᱜ ᱠᱟᱱᱟ ᱵᱟᱠᱷᱟᱱ ᱟᱵᱚᱣᱟᱜ ᱵᱷᱟᱜᱽ᱾ ᱟᱨ ᱱᱤᱛᱚᱝ ᱫᱚ ᱠᱚᱢ ᱠᱚᱢ ᱛᱮ ᱯᱩᱨᱟᱹ ᱥᱟᱸᱜᱮ ᱠᱚ ᱦᱮᱡ ᱡᱟᱣᱨᱟᱭᱮᱱᱟ ᱠᱚ᱾ ᱟᱨ ᱱᱚᱛᱮ ᱵᱚᱱ ᱧᱮᱞ ᱫᱟᱲᱮ ᱠᱚ ᱜᱮᱭᱟ, ᱯᱩᱨᱟᱹ ᱱᱚᱜᱼᱚ ᱱᱚᱝᱠᱟ ᱫᱩᱲᱩᱵ ᱵᱟᱲᱟ ᱟᱠᱟᱱᱟ ᱠᱚ᱾ ᱜᱤᱫᱽᱨᱟᱹ ᱠᱚᱫᱚ ᱠᱚ ᱠᱷᱮᱞ ᱵᱟᱲᱟ ᱠᱟᱱᱟ ᱵᱟᱹᱞᱤ ᱠᱚᱨᱮ᱾ ᱟᱨ ᱱᱚᱜᱼᱚ ᱱᱚᱛᱮ ᱥᱠᱩᱞ ᱜᱤᱫᱽᱨᱟᱹ ᱠᱚᱠᱚ ᱟᱹᱜᱩ ᱟᱠᱟᱫ ᱠᱚᱣᱟ᱾ ᱟᱹᱰᱤ ᱨᱟᱜᱟ ᱦᱟᱹᱲᱩ ᱞᱮᱠᱟᱢ ᱫᱩᱲᱩᱵ ᱮᱱ ᱫᱚ᱾ ᱦᱮᱸ? ᱦᱳᱭ᱾ ᱮᱠᱞᱟ ᱜᱮ? ᱦᱳᱭ, ᱮᱠᱞᱟ ᱜᱮ᱾ ᱤᱧ ᱢᱮᱱᱟᱹᱧ ᱚᱠᱚᱭ ᱠᱟᱱᱟ? ᱟᱨ ᱫᱚᱛᱚ ᱦᱚᱸ ᱚᱱᱠᱟᱱᱟᱜ ᱜᱮᱢ ᱦᱚᱨᱚᱜ ᱴᱷᱤᱠ ᱠᱮᱜᱼᱟ᱾ ᱦᱮᱸ? ᱦᱳᱭ᱾ ᱫᱟᱬᱟ ᱧᱚᱜ ᱢᱮ ᱫᱮᱞᱟ᱾ ᱵᱞᱚᱜ ᱢᱟᱥᱴᱟᱨ, ᱵᱞᱚᱜ ᱢᱟᱥᱴᱟᱨ᱾ ᱫᱟᱬᱟ ᱧᱚᱜ ᱢᱮ ᱫᱮᱞᱟ᱾ ᱦᱤᱡᱩᱜ᱾ ᱮᱠᱞᱟ ᱜᱮ ᱦᱮᱡ ᱟᱠᱟᱱᱟ ᱟᱨ ᱩᱱᱤ ᱫᱚ ᱧᱮᱞ ᱛᱮ ᱛᱟᱵᱚᱱ ᱯᱮ ᱴᱷᱤᱠᱟᱹ ᱠᱮᱫᱮ ᱜᱮᱭᱟ, ᱥᱚᱨᱮᱱ ᱥᱟᱨ ᱠᱟᱱᱟᱭ᱾ ᱟᱵᱚ ᱡᱟᱦᱟᱸ ᱨᱮᱵᱚᱱ ᱛᱟᱦᱮᱱ ᱠᱟᱱᱟ ᱚᱸᱰᱮ ᱜᱮ ᱟᱹᱠᱤᱱ ᱦᱚᱸᱠᱤᱱ ᱛᱟᱦᱮᱱ ᱠᱟᱱᱟ᱾ ᱛᱚ ᱮᱠᱞᱟ ᱜᱮ ᱦᱮᱡ ᱟᱠᱟᱱᱟᱭ, ᱟᱫᱚ ᱚᱱᱟ ᱠᱷᱟᱹᱛᱤᱨ ᱫᱩᱲᱩᱵ ᱴᱷᱤᱠ ᱠᱟᱛᱮ ᱠᱚᱭᱚᱜ ᱟᱠᱟᱫ ᱠᱚᱣᱟᱭ᱾ ᱮᱱᱟᱝ ᱫᱚ ᱛᱟᱦᱮᱱ ᱯᱩᱨᱟᱹ ᱱᱤᱱᱟᱹᱜ ᱪᱮᱛᱟᱱ ᱫᱷᱟᱹᱵᱤᱡ ᱫᱟᱜ ᱛᱟᱦᱮᱸ ᱠᱟᱱᱟ, ᱟᱨ ᱱᱤᱛᱚᱝ ᱛᱮᱜᱮ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ ᱦᱟᱱᱮ ᱞᱟᱛᱟᱨ ᱟᱬᱜᱚᱭᱮᱱᱟ᱾ ᱛᱚ ᱪᱮᱫ ᱞᱮᱠᱟ ᱨᱮ ᱱᱚᱝᱠᱟ ᱟᱸᱡᱮᱫ, ᱟᱸᱡᱮᱫ ᱫᱚ ᱵᱟᱝ ᱜᱮ, ᱯᱟᱞᱮᱱ ᱵᱮᱲᱟ ᱧᱚᱜ ᱠᱟᱛᱮ ᱫᱚ ᱦᱟᱱᱛᱮ ᱠᱚᱢᱚᱜᱼᱟ ᱟᱨ ᱥᱮᱛᱟᱜ ᱡᱚᱦᱚᱜ ᱫᱚ ᱰᱷᱮᱨ ᱠᱚᱜᱼᱟ᱾ ᱛᱚ ᱟᱨ ᱱᱚᱛᱮ ᱨᱮᱵᱚᱱ ᱧᱮᱞ ᱫᱟᱲᱮ ᱠᱚ ᱠᱟᱱ ᱜᱮᱭᱟ, ᱱᱩᱠᱩ ᱫᱚ ᱱᱚᱣᱟ ᱨᱮ ᱠᱚ ᱫᱮᱡᱚᱜ ᱞᱟᱹᱜᱤᱫᱚᱜ᱾ ᱱᱚᱜᱼᱚ ᱱᱚᱝᱠᱟ ᱰᱨᱮᱥ ᱠᱚᱠᱚ ᱦᱚᱨᱚᱜ ᱴᱷᱤᱠ ᱠᱮᱜᱼᱟ ᱟᱨ ᱚᱱᱮ ᱚᱸᱰᱮ ᱠᱟᱛᱷᱟᱱ ᱠᱚ ᱫᱚᱦᱚ ᱟᱠᱟᱫ, ᱚᱱᱮ ᱚᱱᱠᱟ ᱱᱚᱰᱮ ᱦᱚᱨᱚᱜᱟᱠᱚ ᱱᱚᱣᱟ ᱟᱨ ᱱᱚᱣᱟ ᱜᱟᱹᱰᱤ ᱨᱮ ᱱᱟᱦᱟᱜ ᱠᱚ ᱫᱮᱡᱚᱜᱼᱟ᱾ ᱢᱟᱱᱮ ᱚᱨ ᱟᱹᱜᱩᱭᱮᱫᱼᱟ ᱪᱮ ᱠᱚ ᱪᱮ ᱵᱟᱭ ᱪᱟᱹᱞᱩᱜ ᱠᱟᱱᱟ᱾ ᱛᱚ ᱱᱚᱜᱼᱚ ᱱᱚᱝᱠᱟ ᱤᱱᱡᱚᱭ ᱵᱟᱲᱟᱭᱮᱫᱼᱟ ᱠᱚ᱾ ᱱᱚᱰᱮ ᱴᱤᱠᱤᱴ ᱠᱟᱛᱮ ᱛᱤᱱᱟᱹᱜ ᱢᱤᱫ ᱦᱚᱲᱟᱜ 100 ᱴᱟᱠᱟ ᱠᱚ ᱤᱫᱤᱭᱮᱫᱼᱟ᱾ ᱱᱚᱜᱼᱚᱭ ᱢᱤᱫᱴᱤᱡ ᱢᱮᱱᱟᱜᱼᱟ ᱟᱨ ᱱᱟᱛᱮ ᱨᱮ ᱦᱟᱱᱮ ᱢᱟᱲᱟᱝ ᱥᱮᱱ ᱚᱨ ᱠᱟᱛᱮᱱ ᱠᱚ ᱟᱹᱜᱩ᱾ ᱦᱟᱱᱟ ᱫᱟᱨᱦᱟ ᱥᱮᱱ ᱫᱚ ᱪᱟᱹᱞᱩ ᱞᱮᱱ ᱜᱮᱭᱟ, ᱛᱚ ᱪᱮᱫ ᱪᱤᱠᱟᱹᱭᱮᱱᱟ ᱥᱮ ᱪᱮᱫ, ᱴᱮᱢᱮᱡ ᱨᱮᱫᱚ ᱚᱨ, ᱢᱟᱱᱮ ᱵᱟᱭ ᱪᱟᱹᱞᱩᱜᱼᱟ, ᱛᱚ ᱚᱱᱟ ᱵᱟᱵᱚᱱ ᱵᱟᱲᱟᱭ ᱟᱠᱟᱫᱼᱟ᱾ ᱟᱨ ᱩᱰᱤᱭᱟ ᱦᱚᱲ ᱥᱟᱞᱟᱜ ᱟᱹᱰᱤ ᱢᱚᱡᱟ ᱵᱟᱭ ᱵᱩᱡᱷᱟᱹᱜ ᱠᱟᱱᱟ᱾ ᱟᱵᱚ ᱥᱟᱱᱛᱟᱲ ᱦᱚᱲ ᱥᱟᱞᱟᱜ ᱡᱟᱦᱟᱸ ᱞᱮᱠᱟ ᱢᱚᱡᱟ ᱵᱩᱡᱷᱟᱹᱜᱼᱟ, ᱛᱚ ᱚᱱᱠᱟ ᱵᱟᱭ ᱵᱩᱡᱷᱟᱹᱜ ᱠᱟᱱᱟ᱾ ᱛᱚ ᱟᱠᱚ ᱟᱠᱚ ᱠᱚ ᱫᱟᱬᱟ ᱵᱟᱲᱟᱭ ᱠᱟᱱᱟ ᱟᱨ ᱱᱚᱜᱼᱚ ᱱᱚᱝᱠᱟ ᱟᱵᱚ ᱫᱚ ᱟᱵᱚ ᱮᱠᱞᱟ ᱜᱮ᱾ ᱤᱧ ᱫᱚ ᱱᱟᱦᱟᱜ ᱛᱟᱵᱚᱱ ᱮᱠᱞᱟ ᱜᱮ, ᱟᱨ ᱪᱤᱠᱟᱹᱭᱟᱢ? ᱦᱮᱡ ᱢᱟ ᱦᱮᱡ ᱦᱩᱭ ᱟᱠᱟᱱᱟ ᱟᱨ ᱦᱮᱡ ᱩᱛᱟᱹᱨ ᱠᱟᱛᱮ ᱢᱟ ᱵᱮᱥ ᱵᱟᱝ ᱵᱩᱡᱷᱟᱹᱜ ᱠᱟᱱᱟ, ᱚᱱᱠᱟ ᱡᱚᱴᱟᱣ ᱠᱚ ᱵᱟᱠᱚ ᱧᱟᱢᱚᱜ ᱠᱟᱱᱟ ᱥᱮ, ᱱᱚᱜᱼᱚ ᱱᱚᱝᱠᱟ ᱮᱠᱞᱟ ᱜᱮ ᱛᱟᱵᱚᱱ ᱫᱟᱬᱟ ᱵᱟᱲᱟᱭᱮᱫ ᱟᱹᱧ᱾ ᱱᱩᱠᱩ ᱦᱟᱸᱜ ᱠᱚ ᱫᱮᱡᱚᱜ ᱞᱟᱹᱜᱤᱫ ᱨᱮ᱾ ᱩᱱᱠᱩ ᱡᱚᱴᱟᱣ ᱡᱚᱴᱟᱣ ᱠᱚ ᱦᱮᱡ ᱟᱠᱟᱱ ᱫᱚ, ᱛᱤᱱᱟᱹᱜ ᱪᱮᱦᱨᱟ ᱡᱚᱴᱟᱣ ᱡᱚᱴᱟᱣ ᱠᱚ ᱫᱟᱬᱟᱱ ᱠᱟᱱᱟ᱾ ᱟᱨ ᱟᱵᱚ ᱫᱚ ᱟᱫ ᱦᱚᱲ ᱞᱮᱠᱟ ᱮᱠᱞᱟ ᱜᱮ᱾ ᱯᱷᱳᱴᱳ ᱠᱚ ᱩᱴᱷᱟᱹᱜ ᱠᱟᱱᱟ, ᱟᱹᱰᱤ ᱥᱟᱺᱜᱤᱧ ᱠᱚ ᱞᱚᱢᱵᱟ ᱞᱟᱭᱤᱱ ᱠᱮᱫ ᱫᱚᱠᱚ, ᱟᱹᱰᱤ ᱡᱤᱞᱤᱧ᱾ ᱱᱩᱠᱩ ᱮᱴᱟᱜ ᱜᱨᱩᱯ ᱠᱟᱱᱟ ᱠᱚ, ᱩᱴᱷᱟᱹᱣ ᱵᱟᱲᱟᱜ ᱠᱟᱱᱟ ᱠᱚ᱾ ᱨᱩᱣᱟᱹᱲ ᱞᱮᱱ ᱜᱮᱵᱚᱱ ᱦᱟᱯᱮ ᱟᱵᱚ ᱰᱮᱨᱟ ᱥᱮᱱ᱾ ᱟᱨ ᱟᱹᱰᱤ ᱮᱠᱞᱟ ᱜᱮ ᱵᱩᱡᱷᱟᱹᱜ ᱠᱟᱱᱟ, ᱦᱟᱹᱨᱩᱵ ᱥᱤᱢ ᱞᱮᱠᱟ ᱠᱷᱟᱹᱞᱤ ᱪᱤᱭᱩᱵ ᱪᱤᱭᱩᱵ ᱵᱟᱲᱟᱭ ᱢᱮ ᱮᱠᱞᱟ ᱜᱮ᱾ ତୁମ ବାରିଆଡ଼େ ଶାଗ କିଆରି, ତମେ ନିତି ଆଣି ଶାଗ ଖାଉଛ, ଆମ୍ଭେ ମାଗିଲେ ଟିକିଏ ଦଉଛ। ତମେ ଆଉ ଯୋଉ ଦିନ ଯାଚିବ। ଆହେ ଦୟାମୟ ବିଶ୍ୱବିହାରୀ, ତୁମ ବାରିଆଡ଼େ ଶାଗ କିଆରି, ତମେ ନିତି। ଜଲ୍ଦି ଜଲ୍ଦି ରାଉଣ୍ଡ ମାର। ଏ, ଇଏ ଖେଳ ସାହି ବଶିଷ୍ଠ, ଏମିତି ଏମିତି, ସେମିତି ଚଳିବନି। ର ର ଭାଇ, ଏ, ଟିକେ ସେଟଅପ୍ ହେଇନାହିଁ, ତୁ ମାନେ ମ୍ୟୁଜିକ୍ ଡିଫେକ୍ଟ ଏଇଟା। ଏ, ଟିକେ ଏଥିରେ କିଛି ଅସୁବିଧା ନାହିଁ, ସମସ୍ତେ ଏଥର ଚାଲିବେ ନା, ଭୁଲରେ ଟିକେ ବନ୍ଦ ହେଇଗଲା। ଏ, ଯିବା, ମ୍ୟୁଜିକ୍ ଷ୍ଟାର୍ଟ। କେହି ବାହାର ନଥିବେ। ଏ, ପାହି ଜଗନ୍ନାଥ, ପାହି ଜଗନ୍ନାଥ। ଏ, ଯୋଉ ପୁଅ ପିଲାମାନେ ଡ୍ରେସ୍ ପିନ୍ଧି ᱛᱟᱵᱚᱱ, ᱟᱨ ᱡᱚᱢ ᱵᱟᱲᱟ ᱠᱟᱛᱮ ᱟᱹᱰᱤ ᱜᱷᱟᱹᱲᱤᱡ ᱜᱮ ᱦᱩᱭᱮᱱᱟ, ᱟᱨ ᱱᱤᱛᱚᱝ ᱫᱚ ᱨᱩᱣᱟᱹᱲ ᱞᱟᱹᱜᱤᱫ ᱱᱟᱦᱟᱜ ᱵᱚᱱ ᱵᱟᱥᱟ ᱰᱮᱨᱟ ᱛᱮ᱾ ᱛᱚ ᱦᱟᱸᱰᱮ ᱡᱟᱦᱟᱸ ᱨᱮ ᱡᱚᱢ ᱧᱩ ᱠᱮᱜᱼᱟ ᱵᱚᱱ, ᱛᱚ ᱚᱸᱰᱮ ᱠᱷᱚᱱᱟᱜ ᱫᱚᱵᱚᱱ ᱚᱰᱚᱠ ᱦᱮᱡ ᱮᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ, ᱯᱩᱨᱟᱹ ᱵᱚᱥ ᱥᱴᱮᱱᱰ ᱞᱮᱠᱟ ᱵᱩᱡᱷᱟᱹᱜ ᱠᱟᱱᱟ, ᱟᱹᱰᱤ ᱜᱟᱱ ᱵᱚᱥ ᱱᱚᱜᱼᱚᱭ ᱱᱚᱝᱠᱟ ᱛᱮ ᱱᱚᱛᱮ, ᱟᱨ ᱦᱩᱰᱤᱧ ᱦᱩᱰᱤᱧᱟᱜ ᱠᱟᱨ ᱠᱚ, ᱵᱚᱞᱮᱨᱳ ᱠᱚᱫᱚ ᱚᱱᱮ ᱚᱱᱠᱟ ᱛᱮᱠᱚ ᱫᱚᱦᱚ ᱟᱠᱟᱫᱼᱟ, ᱟᱨ ᱵᱟᱭᱤᱠ ᱠᱚᱢᱟ ᱦᱟᱱᱛᱮ ᱵᱷᱤᱛᱤᱨ ᱥᱮᱱ ᱠᱚ ᱤᱫᱤ ᱟᱠᱟᱫᱼᱟ ᱠᱚ᱾ ᱟᱨ ᱱᱚᱜᱼᱚᱭ ᱱᱚᱝᱠᱟ ᱵᱷᱟᱹᱨᱤ ᱵᱟᱲᱟᱭᱮᱫᱼᱟ ᱠᱚ, ᱟᱨ ᱟᱵᱚᱨᱮᱱ ᱦᱚᱸ ᱱᱟᱦᱟᱜ ᱟᱹᱣᱨᱤ ᱠᱚ ᱦᱤᱡᱩᱜ ᱜᱮᱭᱟ, ᱟᱵᱚ ᱜᱮᱵᱚᱱ ᱢᱟᱲᱟᱝ ᱜᱚᱫ ᱟᱠᱟᱱᱟ᱾ ᱱᱚᱜᱼᱚᱭ ᱱᱚᱝᱠᱟ ᱡᱚᱛᱚᱣᱟᱜ ᱵᱮᱰᱤᱝ ᱵᱚᱥᱛᱚᱨᱮᱢ ᱟᱹᱜᱩᱭᱟ, ᱟᱨᱦᱚᱸ ᱯᱷᱮᱨ ᱤᱫᱤ ᱨᱩᱣᱟᱹᱲᱟᱢ, ᱚᱱᱠᱟ ᱠᱚ ᱞᱳᱰ ᱠᱚ ᱪᱟᱹᱞᱩ ᱟᱠᱟᱫ ᱠᱚ᱾ ᱛᱚ ᱱᱤᱛᱚᱝ ᱫᱚ ᱨᱩᱣᱟᱹᱲᱟᱵᱚᱱ, ᱟᱨ ᱥᱚᱢᱚᱭ ᱠᱚᱫᱚ 4:30 ᱦᱩᱭ ᱜᱚᱫᱚᱜ ᱠᱟᱱᱟ, ᱟᱨ ᱠᱟᱹᱴᱤᱡ ᱠᱷᱟᱱ ᱱᱟᱦᱟᱜ ᱟᱨ 5ᱴᱟ ᱜᱟᱱ ᱦᱩᱭᱮᱱ ᱠᱷᱟᱱ ᱯᱩᱨᱟᱹ ᱧᱤᱫᱟᱹ ᱜᱮ ᱵᱩᱡᱷᱟᱹᱣ ᱜᱚᱫᱚᱜᱼᱟ ᱱᱟᱦᱟᱜ᱾ ᱨᱮᱭᱟᱲ ᱦᱚᱸ ᱨᱮᱭᱟᱲ ᱠᱟᱱ ᱜᱮᱭᱟ, ᱱᱟᱥᱮ ᱵᱩᱡᱷᱟᱹᱜ ᱠᱟᱱᱟ᱾ ᱟᱨ ᱡᱚᱢ ᱠᱮᱴᱮᱡ ᱵᱟᱲᱟ ᱠᱟᱛᱮᱱ ᱠᱷᱟᱱ ᱛᱟᱹᱦᱩᱸ ᱡᱤᱭᱟᱹᱲ ᱥᱮᱱ ᱢᱟ ᱵᱟᱭ ᱧᱮᱧᱮᱞ ᱠᱟᱱᱟ, ᱜᱚᱥᱚ ᱜᱮ ᱧᱮᱧᱮᱞ ᱠᱟᱱᱟ᱾ ᱛᱚ ᱱᱚᱜᱼᱚᱭ ᱱᱚᱝᱠᱟ ᱛᱟᱵᱚᱱ᱾ ᱟᱨ ᱪᱮᱫ ᱤᱧ ᱞᱟᱹᱭ ᱟᱵᱚᱱᱟ, ᱚᱱᱮ ᱯᱤᱠᱱᱤᱠ ᱴᱷᱮᱱ ᱫᱚ ᱥᱚᱠᱛᱚ ᱥᱟᱣᱩᱱᱰ ᱵᱚᱠᱥ ᱠᱚ ᱪᱟᱹᱞᱩ ᱟᱠᱟᱫᱼᱟ, ᱮᱱᱠᱷᱟᱱ ᱨᱚᱲ ᱜᱮ ᱱᱟᱥᱮ ᱦᱚᱸ ᱵᱟᱭ ᱟᱸᱡᱚᱢᱚᱜᱼᱟ᱾ ᱛᱚ ᱚᱱᱟ ᱤᱫᱤ ᱛᱮ ᱱᱟᱦᱟᱜ ᱛᱟᱵᱚᱱ ᱚᱱᱟ ᱠᱚᱫᱚ ᱩᱱᱟᱹᱜ ᱵᱟᱹᱧ ᱧᱮᱞ ᱚᱪᱚ ᱫᱟᱲᱮᱭᱟᱫ ᱵᱚᱱᱟᱹᱧ᱾ ᱛᱚ ᱡᱚᱢ ᱧᱩ ᱵᱟᱲᱟ ᱦᱩᱭ ᱠᱟᱛᱮᱱ ᱜᱤᱫᱽᱨᱟᱹ ᱠᱚᱣᱟᱜ ᱚᱱᱠᱟ ᱯᱨᱳᱜᱨᱟᱢ ᱠᱚ ᱟᱹᱰᱤ ᱜᱟᱱ ᱛᱟᱦᱮᱸ ᱠᱟᱱᱟ, ᱢᱮᱡᱤᱠ ᱪᱮᱭᱟᱨ ᱠᱚ ᱟᱨᱦᱚᱸ ᱚᱱᱠᱟ ᱜᱮ ᱪᱮᱫ ᱠᱚᱪᱚᱝ ᱫᱚᱦᱚ ᱞᱮᱫᱼᱟ ᱠᱚ᱾ ᱟᱨ ᱟᱵᱚ ᱞᱟᱹᱜᱤᱫ ᱦᱚᱸ ᱛᱚ ᱚᱱᱟ ᱠᱚ ᱮᱱᱮᱡ ᱵᱟᱲᱟ ᱦᱩᱭᱮᱱᱟ᱾ ᱟᱨ ᱤᱱᱟᱹ ᱠᱟᱛᱮᱱ ᱱᱚᱜᱼᱚᱭ ᱦᱮᱡ ᱮᱱᱟ ᱵᱚᱱ᱾ ᱟᱨ ᱱᱤᱛᱚᱜ ᱫᱚ ᱱᱟᱦᱟᱜ ᱥᱮᱱᱚᱜ ᱞᱟᱹᱜᱤᱫ ᱵᱚᱱ᱾ ᱟᱵᱚᱣᱟᱜ ᱵᱚᱥ ᱱᱚᱛᱮ ᱨᱮ ᱛᱤᱸᱜᱩ ᱟᱠᱟᱫᱼᱟᱭ, ᱚᱸᱰᱮ ᱠᱚᱪᱟ ᱫᱷᱟᱨᱟ ᱨᱮ ᱫᱚᱦᱚ ᱟᱠᱟᱫᱼᱟᱭ᱾ ᱛᱚ ᱱᱚᱜᱼᱚᱭ ᱱᱚᱝᱠᱟ ᱛᱟᱵᱚᱱ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱛᱟᱦᱮᱸ ᱠᱟᱱᱟ ᱩᱰᱤᱭᱟ ᱦᱚᱲ ᱥᱟᱞᱟᱜ ᱯᱤᱠᱱᱤᱠ ᱦᱮᱡ ᱦᱩᱭ ᱞᱮᱱᱟ᱾ ᱛᱚ ᱟᱹᱰᱤ ᱦᱚᱲ ᱱᱟᱦᱟᱜ ᱯᱮ ᱢᱮᱱ ᱜᱮᱭᱟ ᱛᱟᱵᱚᱱ ᱡᱮ ᱠᱩᱠᱞᱤ ᱯᱮ ᱫᱚᱦᱚᱭᱟ ᱡᱮ ᱪᱮᱫ ᱞᱟᱹᱜᱤᱫ ᱩᱰᱤᱭᱟ ᱦᱚᱲ ᱥᱟᱞᱟᱜ ᱫᱚ ᱯᱤᱠᱱᱤᱠ ᱯᱮ ᱥᱮᱱ ᱮᱱᱟ? ᱛᱚ ᱚᱱᱠᱟᱭᱟᱵᱚᱱ ᱦᱟᱸᱜ᱾ ᱟᱨ ᱦᱳᱭ, ᱚᱠᱚᱭ ᱠᱚ ᱱᱟᱦᱟᱜ ᱚᱱᱠᱟ ᱵᱚᱱ ᱩᱭᱦᱟᱹᱨ ᱠᱷᱟᱱ ᱟᱨ ᱚᱠᱚᱭ ᱠᱚ ᱡᱩᱫᱤ ᱱᱚᱝᱠᱟ ᱵᱮᱥ ᱜᱮᱵᱚᱱ ᱩᱭᱦᱟᱹᱨᱟ, ᱮᱱᱠᱷᱟᱱ ᱩᱱᱟᱹᱜ ᱢᱟᱱᱮ ᱵᱮᱥ ᱵᱮᱥ ᱜᱮᱵᱚᱱ ᱠᱚᱢᱮᱱᱴᱟ᱾ ᱟᱨ ᱩᱰᱤᱭᱟ ᱦᱚᱲ ᱥᱟᱞᱟᱜ ᱯᱤᱠᱱᱤᱠ ᱦᱤᱡᱩᱜ ᱫᱚ ᱱᱟᱦᱟᱜ ᱛᱟᱵᱚᱱ ᱱᱤᱭᱟᱹ ᱠᱷᱟᱹᱛᱤᱨ ᱦᱮᱡ ᱦᱩᱭ ᱟᱠᱟᱱᱟ ᱡᱮ ᱮᱱᱟᱝ ᱨᱤᱧ ᱞᱟᱹᱭ ᱟᱠᱟᱫ ᱵᱚᱱ ᱜᱮᱭᱟ ᱡᱮ ᱟᱠᱚ ᱥᱟᱞᱟᱜ ᱠᱟᱹᱴᱤᱡ ᱯᱚᱨᱤᱪᱚᱭ ᱫᱚᱨᱠᱟᱨ ᱠᱟᱱ ᱜᱮᱭᱟ ᱡᱮ ᱱᱩᱠᱩ ᱫᱚ ᱩᱰᱤᱭᱟ ᱦᱚᱲ ᱠᱟᱱᱟ ᱠᱚ ᱢᱮᱱᱛᱮ᱾ ᱟᱨ ᱟᱵᱚ ᱡᱟᱦᱟᱸ ᱨᱮᱵᱚᱱ ᱛᱟᱦᱮᱱ ᱠᱟᱱᱟ ᱴᱟᱣᱩᱱᱥᱤᱯ ᱨᱮᱦᱚᱸ, ᱚᱸᱰᱮ ᱟᱹᱰᱤ ᱢᱟᱨᱟᱝ ᱡᱟᱭᱜᱟ ᱥᱮ, ᱮᱱᱠᱷᱟᱱ ᱚᱠᱚᱭ ᱠᱚᱫᱚ ᱩᱰᱤᱭᱟ ᱠᱟᱱᱟ ᱠᱚ, ᱚᱠᱚᱭ ᱠᱚᱫᱚ ᱦᱤᱱᱫᱤ ᱠᱟᱱᱟ ᱠᱚ, ᱚᱠᱚᱭ ᱠᱚᱫᱚ ᱥᱟᱱᱛᱟᱲ, ᱛᱚ ᱚᱱᱠᱟ ᱵᱟᱵᱚᱱ ᱪᱤᱱᱦᱟᱹᱣ ᱟᱠᱟᱱᱟ᱾ ᱛᱚ ᱚᱱᱟ ᱤᱫᱤ ᱛᱮᱜᱮ ᱱᱟᱦᱟᱜ ᱩᱰᱤᱭᱟ ᱦᱚᱲ ᱱᱮ ᱯᱨᱳᱜᱨᱟᱢ, ᱦᱳᱭ, ᱯᱤᱠᱱᱤᱠ ᱯᱨᱳᱜᱨᱟᱢ ᱠᱚ ᱫᱚᱦᱚ ᱞᱮᱫᱼᱟ ᱠᱚ, ᱛᱚ ᱚᱱᱟ ᱠᱷᱟᱹᱛᱤᱨ ᱦᱮᱡ ᱦᱩᱭ ᱟᱠᱟᱱᱟ ᱛᱟᱵᱚᱱ᱾ ᱟᱨ ᱱᱚᱜᱼᱚᱭ ᱱᱚᱝᱠᱟ ᱛᱟᱦᱮᱸ ᱠᱟᱱᱟ᱾ ᱟᱫᱷᱟᱱᱟᱜ ᱵᱚᱥ ᱠᱚᱫᱚ ᱚᱰᱚᱠ ᱤᱫᱤᱜ ᱠᱟᱱᱟ, ᱩᱱᱤ ᱚᱰᱚᱠ ᱮᱱᱟᱭ ᱟᱨ ᱩᱱᱤ ᱦᱚᱸ᱾ ᱱᱚᱣᱟ ᱫᱚ ᱥᱠᱩᱞ ᱵᱚᱥ ᱠᱟᱱᱟ, ᱱᱚᱜᱼᱚᱭ ᱛᱟᱨᱟ᱾ ᱛᱚ ᱱᱤᱛᱚᱝ ᱫᱚ ᱟᱵᱚ ᱦᱚᱸ ᱥᱮᱱᱚᱜ ᱟᱵᱚᱱ, ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱜᱤᱫᱽᱨᱟᱹ ᱠᱚ ᱠᱟᱞ ᱠᱟᱞᱟᱜ ᱠᱟᱱᱟ, ᱥᱠᱩᱞ ᱜᱤᱫᱽᱨᱟᱹᱢ ᱟᱹᱰᱤ ᱠᱩᱥᱤ ᱫᱚ᱾ ᱛᱚ ᱟᱨ ᱠᱩᱥᱤᱭᱟᱜ ᱠᱷᱟᱱ ᱵᱚᱱ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ, ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾